ᱟᱹᱰᱤ ᱜᱮᱵᱚᱱ ᱥᱤᱠᱟᱹᱨᱤ, ᱧᱩ ᱦᱟᱺᱰᱤ ᱧᱩ ᱯᱟᱹᱨᱣᱟᱹ ᱟᱨ ᱵᱚᱱ ᱠᱷᱟᱹᱯᱟᱹᱨᱤ᱾ ᱮᱛᱮᱱ ᱦᱚᱸ ᱱᱩᱭ ᱜᱚᱲᱚᱢ ᱠᱚᱲᱟ ᱫᱚ ᱱᱤᱛ ᱦᱚᱸ ᱵᱟᱭ ᱦᱮᱡ ᱞᱮᱱᱟ᱾ ᱚᱠᱟᱭᱮᱱᱟᱭ? ᱢᱮᱥᱤᱱᱤᱧ ᱵᱷᱮᱡᱟ ᱞᱮᱫᱮᱭᱟ ᱥᱮᱛᱟᱜ ᱨᱮ, ᱱᱤᱛ ᱦᱚᱸ ᱛᱟᱭ ᱫᱮᱠᱷᱟ ᱜᱮ ᱵᱟᱹᱱᱩᱜᱼᱟ᱾ ᱵᱩᱨᱟᱹ ᱠᱚ ᱯᱟᱪᱮ ᱵᱟᱭ ᱛᱩᱞ ᱫᱟᱲᱮᱭᱟᱜ ᱠᱟᱱᱟ, ᱥᱮ ᱢᱮᱥᱤᱱ ᱠᱚ ᱠᱷᱟᱨᱟᱯ ᱮᱱᱟ᱾ ᱦᱟᱯᱮ, ᱪᱟᱞᱟᱣ ᱞᱮᱱ ᱜᱤᱧ ᱚᱱᱛᱮ ᱧᱮᱞᱮᱭᱟᱹᱧ᱾ ᱮ ᱵᱟᱹᱵᱩ, ᱵᱟᱹᱵᱩ, ᱟᱸᱡᱚᱢ ᱢᱮᱥᱮ, ᱟᱸᱡᱚᱢ ᱢᱮᱥᱮ᱾ ᱚᱠᱚᱭ, ᱚᱠᱚᱭ ᱯᱮ ᱦᱚᱦᱚᱭᱮᱜᱼᱟ? ᱦᱮᱡ ᱞᱮᱱ ᱢᱮᱥᱮ, ᱦᱮᱡ ᱞᱮᱱ ᱢᱮ᱾ ᱚᱠᱚᱭ ᱯᱮ ᱦᱚᱦᱚᱭᱮᱜᱼᱟ? ᱤᱧ ᱜᱮ, ᱤᱧ ᱜᱮ, ᱴᱷᱚᱴᱨᱮ ᱵᱩᱰᱷᱤ᱾ ᱦᱟᱯᱮ, ᱥᱮᱱᱚᱜ ᱠᱟᱱᱟ, ᱴᱷᱚᱴᱨᱮ ᱵᱩᱰᱷᱤ᱾ ᱚᱠᱚᱭ, ᱪᱮᱫ ᱪᱤᱠᱟᱹᱭᱮᱱᱟ? ᱮ ᱵᱟᱹᱵᱩ᱾ ᱦᱮᱸ? ᱮ ᱞᱩᱴᱷᱩ, ᱟᱢ ᱜᱮ? ᱦᱮᱸ? ᱟᱢ ᱜᱮ? ᱮ ᱜᱚᱲᱚᱢ ᱵᱩᱰᱷᱤ, ᱟᱢ ᱜᱮ? ᱦᱮᱸᱛᱮᱭᱟ, ᱦᱮᱸ? ᱟᱢ ᱢᱟ ᱥᱮᱛᱟᱜ ᱨᱤᱧ ᱵᱷᱮᱡᱟ ᱠᱮᱫ ᱢᱮᱭᱟ ᱦᱩᱲᱩ ᱦᱩᱲᱩᱝ᱾ ᱦᱮᱸ᱾ ᱟᱢ ᱫᱚ ᱱᱤᱛ ᱫᱷᱟᱹᱵᱤᱡ ᱪᱮᱫ ᱮᱢ ᱪᱤᱠᱟᱹᱭᱟ? ᱦᱩᱲᱩ ᱛᱟᱢ ᱫᱚ ᱩᱠᱩᱨᱤᱡ? ᱥᱟᱹᱨᱤ ᱠᱟᱛᱷᱟᱧ ᱞᱟᱹᱭᱟ ᱥᱮ ᱮᱲᱮ ᱠᱟᱛᱷᱟᱧ? ᱥᱟᱹᱨᱤ ᱠᱟᱛᱷᱟ ᱞᱟᱹᱭ ᱢᱮ᱾ ᱥᱟᱹᱨᱤ ᱠᱟᱛᱷᱟ? ᱦᱮᱸ᱾ ᱦᱩᱲᱩᱧ ᱤᱫᱤ ᱠᱮᱜᱼᱟ᱾ ᱦᱮᱸ᱾ ᱦᱮᱸ᱾ ᱢᱮᱥᱤᱱ ᱨᱤᱧ ᱩᱵ ᱠᱮᱜᱼᱟ᱾ ᱟᱪᱪᱷᱟ᱾ ᱦᱮᱸ? ᱟᱨ ᱢᱟ ᱚᱸᱰᱮ ᱩᱵ ᱦᱩᱭ ᱛᱟᱭᱚᱢ ᱪᱮᱫ ᱪᱤᱠᱟᱹᱭᱮᱱᱟ ᱵᱟᱹᱧ ᱴᱷᱤᱠ ᱟᱠᱟᱫ᱾ ᱢᱮᱱᱫᱚ ᱟᱢ ᱫᱚ ᱯᱟᱹᱣᱨᱟᱹ ᱧᱩ ᱟᱛᱮᱢ ᱦᱮᱡ ᱟᱠᱟᱱᱟ? ᱦᱳᱭ, ᱟᱫᱚ ᱱᱟᱥᱮᱱᱟᱜ ᱤᱧ ᱥᱟᱠᱨᱟᱛ ᱨᱟᱹᱥᱠᱟᱹ ᱛᱮᱧ ᱯᱚᱠᱟᱣ ᱧᱚᱜ ᱠᱮᱫ᱾ ᱦᱮᱸᱛᱮᱭᱟ, ᱥᱟᱠᱨᱟᱛ ᱢᱟ ᱜᱟᱯᱟ᱾ ᱟᱢ ᱫᱚ ᱛᱮᱦᱮᱧ ᱨᱮ ᱪᱮᱫ ᱵᱩᱞ ᱟᱛᱮᱢ ᱦᱤᱡᱩᱜ ᱠᱟᱱᱟ? ᱦᱮᱸ? ᱮᱭᱟ, ᱨᱚᱲᱤᱭᱟ ᱢᱟ ᱛᱮᱦᱮᱧᱮ ᱞᱟᱹᱭ ᱟᱹᱫᱤᱧᱟ ᱥᱟᱠᱨᱟᱛ, ᱢᱮᱱᱫᱚ ᱨᱚᱲᱤᱭᱟ ᱫᱚ ᱮᱲᱮ ᱠᱤᱫᱤᱧᱟ᱾ ᱥᱟᱠᱨᱟᱛ ᱫᱚ ᱜᱟᱯᱟ ᱞᱟᱹᱭᱟᱹᱧ ᱠᱟᱱᱟ ᱛᱮᱦᱮᱧ, ᱦᱟᱯᱮ ᱨᱚᱲᱤᱭᱟ ᱴᱷᱮᱱᱤᱧ ᱪᱟᱞᱟᱣ ᱞᱮᱱ ᱜᱮ᱾ ᱚᱠᱟᱛᱮᱢ ᱪᱟᱞᱟᱜ ᱠᱟᱱᱟ, ᱦᱮᱸ? ᱚᱠᱟᱛᱮᱢ ᱵᱩᱡᱷᱟᱹᱣ ᱠᱮᱜᱼᱟᱢ ᱜᱚᱲᱚᱢ ᱵᱩᱰᱷᱤ? ᱦᱮᱸ᱾ ᱨᱚᱲᱤᱭᱟ ᱮᱲᱮ ᱠᱤᱫᱤᱧᱟ᱾ ᱟᱪᱪᱷᱟ᱾ ᱞᱟᱹᱭᱮᱜᱼᱟ ᱛᱮᱦᱮᱧ ᱥᱟᱠᱨᱟᱛ᱾ ᱦᱮᱸ᱾ ᱚᱱᱟ ᱛᱮᱜᱮ ᱛᱚ ᱠᱟᱹᱴᱤᱡ ᱤᱧ ᱯᱚᱠᱟᱣ ᱠᱮᱜᱼᱟ᱾ ᱯᱚᱠᱟᱣ ᱢᱟ ᱯᱚᱠᱟᱣ ᱠᱟᱜ, ᱟᱢ ᱢᱟᱲᱟᱝ ᱞᱟᱹᱭᱟᱹᱧ ᱢᱮ, ᱦᱩᱲᱩᱢ ᱚᱠᱟ ᱠᱮᱫ ᱛᱤᱧᱟ? ᱦᱩᱲᱩ? ᱦᱳᱭ᱾ ᱦᱩᱲᱩ ᱚᱱᱟ ᱜᱮᱛᱚ ᱵᱟᱹᱧ ᱴᱷᱤᱠᱟᱹᱭᱮᱜᱼᱟ, ᱦᱩᱲᱩ ᱢᱟ ᱚᱱᱮ ᱠᱷᱟᱸᱡᱚ ᱠᱮᱫ ᱯᱚᱨᱮ ᱢᱮᱥᱤᱱ ᱨᱮ, ᱦᱮᱸ᱾ ᱤᱱᱟᱹ ᱛᱟᱭᱚᱢ ᱪᱮᱫ ᱪᱤᱠᱟᱹᱭᱮᱱᱟ ᱚᱱᱟ ᱵᱟᱹᱧ ᱴᱷᱤᱠᱟᱹ ᱫᱟᱲᱮᱭᱟᱜᱼᱟ᱾ ᱭᱟ, ᱦᱩᱲᱩ ᱠᱷᱟᱸᱡᱚ ᱦᱚᱴᱚ ᱠᱟᱛᱮ ᱟᱢ ᱫᱚ ᱧᱩᱢ ᱪᱟᱞᱟᱣᱮᱱᱟ ᱥᱮ ᱦᱮᱡ ᱵᱩᱞ ᱟᱛᱮ ᱠᱷᱟᱸᱡᱚ ᱟᱠᱟᱜᱼᱟ? ᱚᱱᱟ ᱜᱮᱛᱚ, ᱪᱮᱫ, ᱚᱸᱰᱮ ᱜᱤᱧ ᱜᱩᱲᱫᱟᱹᱭᱮᱱᱟ, ᱢᱮᱱᱫᱚ ᱵᱟᱹᱧ ᱴᱷᱤᱠᱟᱹᱭᱮᱫᱼᱟ᱾ ᱤᱧ ᱫᱚ ᱢᱟᱲᱟᱝ ᱨᱮᱜᱮᱧ ᱧᱩ ᱠᱟᱜᱼᱟ, ᱥᱮᱱᱚᱜ ᱥᱮᱱᱚᱜ ᱛᱮᱜᱮ᱾ ᱟᱪᱪᱷᱟ, ᱢᱟᱲᱟᱝ ᱨᱮᱜᱮ? ᱨᱚᱲᱤᱭᱟᱹ ᱛᱟᱠᱚ ᱚᱲᱟᱜ ᱨᱮᱜᱮᱧ ᱵᱚᱱᱤ ᱠᱮᱜᱼᱟ, ᱩᱱᱤ ᱞᱟᱹᱭᱮᱫ ᱛᱟᱦᱮᱸ ᱥᱟᱠᱨᱟᱛ, ᱫᱮᱞᱟᱝ ᱧᱩ ᱞᱮᱜᱮ᱾ ᱩᱱᱤ ᱞᱟᱹᱭᱟᱢᱟ ᱵᱟᱝ, ᱦᱮᱸ? ᱵᱩᱡᱷᱟᱹᱣ ᱠᱮᱜᱼᱟᱢ? ᱟᱢ ᱫᱚ ᱫᱟᱭᱤᱛᱛᱚ ᱢᱤᱫᱴᱮᱡ ᱤᱧ ᱮᱢ ᱟᱠᱟᱫ ᱢᱮᱭᱟ ᱵᱟᱹᱵᱩ, ᱦᱩᱲᱩ ᱦᱩᱲᱩᱝ ᱟᱹᱜᱩᱣᱟᱹᱧ ᱢᱮ᱾ ᱦᱚᱸ, ᱜᱚᱲᱚᱢ ᱵᱩᱰᱷᱤ, ᱱᱚᱜᱼᱚᱭ ᱟᱸᱡᱚᱢ, ᱦᱮᱸ᱾ ᱪᱮᱫ? ᱟᱞᱮ, ᱦᱮᱸ, ᱟᱞᱮ᱾ ᱟᱯᱮ᱾ ᱟᱵᱚ ᱡᱚᱛᱚ ᱠᱚᱲᱟ ᱠᱚᱲᱟ ᱵᱷᱟᱹᱰᱨᱤ ᱜᱮᱵᱚᱱ ᱥᱤᱠᱟᱹᱨᱤ, ᱧᱩ ᱦᱟᱺᱰᱤ ᱧᱩ ᱯᱟᱹᱨᱣᱟᱹ ᱟᱨ ᱵᱚᱱ ᱠᱷᱟᱹᱯᱟᱹᱨᱤ᱾ ᱚᱠᱟ? ᱪᱮᱫ ᱥᱮᱨᱮᱧ ᱛᱟᱢ ᱱᱚᱣᱟ ᱫᱚ? ᱦᱮᱸ? ᱦᱮᱸ? ᱪᱮᱫ ᱥᱮᱨᱮᱧ? ᱟᱪᱪᱷᱟ, ᱟᱪᱪᱷᱟ, ᱴᱷᱤᱠ ᱜᱮᱭᱟ, ᱵᱟᱢ ᱠᱩᱥᱤᱭᱟᱜ ᱠᱟᱱᱟ ᱫᱚ ᱴᱷᱤᱠ ᱜᱮᱭᱟ᱾ ᱦᱮᱸ, ᱯᱷᱟᱨᱪᱟ ᱰᱟᱹᱰᱤ ᱫᱟᱜ ᱵᱚᱠᱚᱞ ᱟᱠᱟᱱᱟ, ᱠᱟᱹᱢᱤ ᱞᱟᱸᱜᱟ ᱛᱮᱛᱟᱝ ᱡᱟᱞᱟ ᱧᱩᱧᱩ ᱥᱟᱱᱟᱧᱟ᱾ ᱟᱢ ᱦᱚᱸ ᱧᱩᱧᱩᱣᱟᱜ ᱜᱮᱢ ᱥᱮᱨᱮᱧ? ᱦᱮᱸ? ᱦᱮᱸ? ᱪᱮᱫ ᱮᱢ ᱥᱮᱨᱮᱧ ᱠᱟᱱᱟ? ᱦᱚᱸ, ᱴᱷᱤᱠ ᱜᱮᱭᱟ, ᱧᱩᱧᱩᱣᱟᱜ ᱫᱚ ᱟᱢ ᱵᱟᱢ ᱠᱩᱥᱤᱭᱟᱜ ᱠᱟᱱᱟ᱾ ᱵᱷᱩᱛᱲᱟᱧ ᱪᱟᱯᱟᱫ ᱫᱚ, ᱪᱮᱫ ᱤᱧ ᱢᱮᱛᱟᱢᱟ? ᱴᱷᱤᱠ ᱜᱮᱭᱟ, ᱴᱷᱤᱠ ᱜᱮᱭᱟ᱾ ᱧᱩᱧᱩᱣᱟᱜ ᱫᱚ ᱵᱟᱢ ᱠᱩᱥᱤᱭᱟᱜ ᱠᱟᱱᱟ, ᱦᱟᱯᱮ᱾ ᱟᱢ ᱢᱮᱱᱟᱢ ᱵᱤᱫᱮᱥ ᱠᱚᱞᱮᱡᱽ ᱨᱮ, ᱤᱧ ᱢᱟ ᱢᱤᱱᱟᱹᱧ ᱪᱟᱥ ᱠᱟᱹᱢᱤ ᱨᱮ᱾ ᱛᱤᱥᱮᱢ ᱨᱩᱣᱟᱹᱲᱟ ᱛᱚᱵᱮᱢ ᱧᱟᱯᱟᱢᱟ, ᱟᱢᱟᱜ ᱠᱟᱛᱷᱟ ᱜᱤᱧ ᱩᱭᱦᱟᱹᱨᱟ᱾ ᱛᱤᱥᱮᱢ ᱜᱚᱲᱚᱢ ᱵᱩᱰᱷᱤ ᱫᱚ ᱪᱤᱠᱟᱹᱭᱮᱱᱟ? ᱫᱟᱞ ᱠᱮᱫ ᱢᱮᱭᱟ? ᱜᱚᱲᱚᱢ ᱵᱩᱰᱷᱤ, ᱜᱚᱲᱚᱢ ᱵᱩᱰᱷᱤ, ᱦᱟᱯᱮ, ᱟᱸᱡᱚᱢ, ᱜᱚᱲᱚᱢ ᱵᱩᱰᱷᱤ, ᱜᱚᱲᱚᱢ ᱵᱩᱰᱷᱤ᱾ ᱪᱮᱫ ᱮᱢ ᱪᱤᱠᱟᱹᱭᱮᱱ ᱛᱮ? Oh no! ᱜᱚᱲᱚᱢ ᱵᱩᱰᱷᱤ, ᱦᱟᱯᱮ, ᱚᱠᱚᱭ ᱪᱤᱠᱟᱹᱭᱮᱱ? ᱦᱮᱸ? ᱟᱢ ᱜᱚᱲᱚᱢ ᱦᱟᱲᱟᱢ ᱢᱟᱭ ᱪᱟᱞᱟᱣ ᱠᱟᱱᱟ ᱵᱤᱫᱮᱥ ᱠᱟᱹᱢᱤ᱾ ᱤᱧ ᱢᱟ ᱟᱹᱰᱤ ᱫᱩᱠᱤᱧ ᱵᱩᱡᱷᱟᱹᱣ᱾ ᱚᱧ ᱵᱩᱡᱷᱟᱹᱣ ᱠᱮᱜᱼᱟ, ᱥᱮᱨᱮᱧ ᱠᱮᱫ ᱫᱚᱧ, ᱥᱮᱨᱮᱧ ᱥᱟᱞᱟᱜ ᱟᱡ ᱮ ᱠᱷᱚᱸᱡᱟᱭᱮᱱᱟᱭ ᱯᱩᱨᱟᱹ᱾ ᱦᱟᱯᱮ, ᱦᱟᱯᱮ, ᱦᱟᱯᱮ᱾ ᱟᱪᱪᱷᱟ, ᱢᱟᱱᱮ ᱜᱚᱲᱚᱢ ᱦᱟᱲᱟᱢ ᱫᱚ ᱵᱤᱫᱮᱥ ᱠᱟᱹᱢᱤ ᱨᱮ, ᱟᱢ ᱢᱟ ᱪᱟᱥ ᱠᱟᱹᱢᱤ ᱨᱮ᱾ ᱛᱤᱥᱮᱢ ᱨᱩᱣᱟᱹᱲᱟ ᱛᱚᱵᱮ ᱞᱟᱝ ᱧᱟᱯᱟᱢᱟ, ᱟᱢᱟᱜ ᱠᱟᱛᱷᱟ ᱜᱤᱧ ᱩᱭᱦᱟᱹᱨᱟ᱾ ᱟᱪᱪᱷᱟ, ᱦᱟᱯᱮ᱾ ᱪᱮᱫ ᱪᱤᱠᱟᱹᱭ? ᱵᱤᱫᱮᱥ ᱠᱟᱹᱢᱤ᱾ ᱤᱧ ᱢᱟᱧ ᱵᱟᱲᱟᱭᱟ ᱵᱮᱥ ᱴᱷᱤᱠ, ᱩᱱᱤ ᱢᱟ ᱱᱟᱢᱟᱞ ᱠᱟᱹᱢᱤ ᱪᱟᱞᱟᱣ ᱠᱟᱱᱟᱭ ᱵᱤᱞᱟᱹᱛ ᱥᱮᱱ᱾ ᱵᱟᱰᱟᱭ ᱜᱮᱭᱟᱢ ᱵᱟᱵᱟ᱾ ᱟᱫᱚ ᱱᱟᱢᱟᱞ ᱠᱟᱹᱢᱤ ᱪᱟᱞᱟᱣ ᱠᱟᱱᱟᱭ ᱵᱤᱞᱟᱹᱛ, ᱟᱨ ᱪᱮᱫ ᱵᱤᱫᱮᱥ ᱠᱚᱞᱮᱡᱽ ᱮᱢ ᱞᱟᱹᱭ? ᱚᱱᱟ ᱛᱮᱜᱮ ᱠᱟᱹᱴᱤᱡ ᱢᱚᱱᱮ ᱠᱮᱫᱮᱭᱟ᱾ ᱟᱪᱪᱷᱟ, ᱟᱪᱪᱷᱟ, ᱤᱧ ᱵᱩᱡᱷᱟᱹᱣ ᱠᱮᱜᱼᱟ᱾ ᱢᱮᱱᱫᱚ ᱟᱢ ᱵᱟᱠᱷᱨᱟ ᱫᱚ ᱦᱟᱱᱟ ᱫᱚ ᱵᱤᱫᱮᱥ ᱠᱚᱞᱮᱡᱽ ᱵᱟ? ᱦᱳᱭ, ᱦᱳᱭ᱾ ᱟᱪᱪᱷᱟ, ᱟᱪᱪᱷᱟ᱾ ᱛᱚᱵᱮ ᱩᱭᱦᱟᱹᱨ ᱧᱚᱜ ᱠᱮᱫᱮᱭᱟᱹᱧ ᱵᱟᱹᱵᱩ᱾ ᱟᱪᱪᱷᱟ, ᱴᱷᱤᱠ ᱜᱮᱭᱟ, ᱱᱚᱣᱟ ᱥᱮᱨᱮᱧ ᱫᱚ ᱵᱟᱹᱧ ᱥᱮᱨᱮᱧᱟ᱾ ᱱᱚᱣᱟ ᱥᱮᱨᱮᱧ ᱫᱚ ᱵᱟᱝ᱾ ᱪᱚᱨᱚᱠ ᱧᱚᱜ ᱥᱮᱨᱮᱧ ᱟᱸᱡᱚᱢ᱾ ᱪᱚᱨᱚᱠ ᱧᱚᱜ, ᱦᱮᱸ᱾ ᱢᱚᱱᱮ ᱨᱟᱹᱥᱠᱟᱹ ᱞᱮᱠᱟᱱ ᱥᱮᱨᱮᱧ᱾ ᱦᱳᱭ, ᱦᱳᱭ᱾ ᱦᱮᱸ? ᱦᱩᱭᱱᱟ? ᱦᱳᱭ᱾ ᱢᱟᱨᱮ ᱥᱮᱨᱮᱧ, ᱦᱮᱸ? ᱢᱟᱨᱮ ᱥᱮᱨᱮᱧ ᱦᱩᱭᱱᱟ? ᱦᱳᱭ᱾ ᱟᱪᱪᱷᱟ, ᱴᱷᱤᱠ ᱜᱮᱭᱟ᱾ ᱮᱛᱟᱝ ᱞᱩᱴᱤ ᱪᱟᱨᱮᱡ ᱢᱩ ᱦᱟᱣ ᱰᱟᱸᱰᱟ ᱦᱚᱲᱢᱚ, ᱵᱟᱹᱧ ᱵᱟᱹᱜᱤᱭᱟᱢ ᱛᱤᱧᱟ ᱜᱚ, ᱥᱩᱨᱡᱚᱢᱩᱱᱤ ᱨᱟᱱᱤ ᱜᱚ, ᱵᱟᱹᱧ ᱵᱟᱹᱜᱤᱭᱟᱢ ᱛᱤᱧᱟ, ᱵᱟᱹᱧ ᱵᱟᱹᱜᱤᱭᱟᱢ ᱛᱤᱧᱟ᱾ ᱪᱮᱫ? ᱦᱮᱸ ᱭᱟ᱾ ᱦᱮᱸ? ᱮᱭᱟ, ᱩᱱᱤ ᱢᱟ ᱦᱟᱣ ᱰᱟᱸᱰᱟ ᱞᱮᱠᱟᱱ ᱰᱟᱸᱰᱟ ᱛᱟᱭ᱾ ᱦᱮᱸ᱾ ᱩᱱᱤ ᱫᱚ ᱜᱷᱟᱜᱽᱨᱟ ᱪᱤᱠᱟᱹ ᱫᱤᱯᱤᱞ ᱫᱟᱲᱮᱭᱟᱜᱼᱟ? ᱵᱟᱝ, ᱤᱧᱟᱹᱜ ᱚᱲᱟᱜ ᱠᱚᱨᱮ ᱵᱟᱹᱧ ᱵᱟᱹᱦᱩ ᱦᱚᱪᱚᱣᱟᱢᱟ᱾ ᱢᱚᱴᱮ ᱢᱚᱴᱮ ᱵᱟᱝᱟ᱾ ᱦᱟᱯᱮ᱾ ᱮᱛᱟᱝ ᱮᱛᱟᱝ ᱞᱩᱴᱤ ᱛᱟᱭ, ᱚᱱᱟ ᱢᱟ ᱪᱚᱠᱲᱮ ᱪᱟᱵᱟᱜ ᱛᱟᱭ᱾ ᱦᱟᱭ ᱨᱮ, ᱦᱟᱭ ᱨᱮ᱾ ᱦᱟᱯᱮ᱾ ᱤᱧ ᱫᱚ ᱵᱟᱹᱧ᱾ ᱜᱚᱲᱚᱢ ᱵᱩᱲᱦᱤ, ᱦᱟᱯᱮ ᱥᱮ, ᱱᱟᱥᱮᱱᱟᱜ ᱛᱷᱤᱨᱚᱜ ᱢᱮ᱾ ᱪᱮᱫ ᱪᱤᱠᱟᱹ? ᱦᱮᱸ? ᱦᱮᱸ? ᱪᱮᱫ ᱪᱤᱠᱟᱹ? ᱜᱚᱲᱚᱢ ᱵᱩᱲᱦᱤ, ᱟᱢ ᱨᱟᱹᱥᱠᱟᱹ ᱦᱚᱪᱚ ᱵᱟᱠᱷᱨᱟ ᱢᱟᱱᱮ ᱥᱮᱨᱮᱧᱤᱧ ᱥᱮᱨᱮᱧᱮᱜᱼᱟ, ᱵᱩᱡᱷᱟᱹᱣ? ᱢᱮᱱᱫᱚ ᱚᱱᱠᱟᱱ ᱠᱩᱲᱤ ᱫᱚ ᱫᱩᱱᱤᱭᱟᱹ ᱨᱮᱫᱚ ᱵᱟᱹᱱᱩᱜ ᱠᱚᱣᱟ᱾ ᱟᱪᱪᱷᱟ, ᱟᱪᱪᱷᱟ, ᱚᱱᱠᱟᱱ ᱠᱩᱲᱤ ᱫᱚ ᱵᱟᱹᱱᱩᱜ ᱠᱚᱣᱟ᱾ ᱚᱱᱟ ᱫᱚ ᱥᱮᱨᱮᱧ ᱨᱮ ᱢᱮᱱᱟᱜ ᱠᱚᱣᱟ᱾ ᱵᱩᱡᱷᱟᱹᱣ? ᱴᱷᱤᱠ ᱜᱮᱭᱟ ᱵᱟᱵᱟ, ᱴᱷᱤᱠ ᱜᱮᱭᱟ᱾ ᱟᱢ ᱫᱚᱢ ᱞᱟᱹᱭᱟ ᱦᱟᱣ ᱞᱮᱠᱟᱱ ᱰᱟᱸᱰᱟ ᱛᱮ ᱜᱷᱟᱜᱽᱨᱟᱭ ᱦᱮᱨᱢᱮᱫᱟᱭ ᱪᱤᱠᱟᱹᱛᱮ? ᱟᱫᱚ ᱩᱱᱤ ᱢᱟ ᱨᱟᱹᱯᱩᱫ᱾ ᱦᱳᱭ, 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 ᱦᱟᱯᱮ, ᱜᱚᱲᱚᱢ ᱵᱩᱰᱷᱤ, ᱦᱟᱯᱮ, ᱦᱟᱯᱮ, ᱦᱟᱯᱮ᱾ ᱮ ᱵᱟᱯ ᱨᱮ, ᱛᱚᱵᱮ ᱵᱟᱹᱧ ᱥᱮᱨᱮᱧᱟ, ᱟᱢ ᱫᱚ ᱮᱴᱟᱜ ᱜᱮᱢ ᱵᱩᱡᱷᱟᱹᱣᱮᱜᱼᱟ᱾ ᱟᱪᱪᱷᱟ ᱵᱟᱵᱟ, ᱴᱷᱤᱠ ᱜᱮᱭᱟ᱾ ᱦᱮᱸ᱾ ᱟᱢ ᱦᱩᱲᱩ ᱢᱟᱲᱟᱝ ᱟᱹᱜᱩᱣᱟᱹᱧ ᱢᱮ ᱚᱲᱟᱜ ᱛᱮ᱾ ᱦᱮᱸ? ᱦᱩᱲᱩ, ᱟᱫᱚ ᱡᱟᱦᱟᱱᱟᱜ ᱜᱮ ᱪᱤᱠᱟᱹ ᱟᱠᱟᱱᱟ, ᱟᱨ ᱢᱤᱫ ᱫᱷᱟᱣ ᱤᱢᱟᱹᱧ ᱢᱮ, ᱚᱱᱟᱧ ᱦᱩᱲᱩᱝ ᱟᱹᱜᱩᱭᱟ᱾ ᱟᱨ ᱢᱤᱫ ᱫᱷᱟᱣ, ᱟᱨ ᱢᱤᱫ ᱫᱷᱟᱣ, ᱪᱤᱞᱤᱢ ᱵᱷᱟᱹᱵᱤ ᱠᱮᱫᱟ? ᱪᱤᱞᱤᱢ ᱵᱷᱟᱹᱵᱤ ᱠᱮᱫᱟ? ᱟᱨ ᱢᱤᱫ ᱫᱷᱟᱣ᱾ ᱜᱚᱲᱚᱢ ᱵᱩᱰᱷᱤ, ᱦᱟᱯᱮ, ᱦᱟᱯᱮ, ᱜᱚᱲᱚᱢ ᱵᱩᱰᱷᱤ, ᱦᱟᱯᱮ᱾ ᱦᱮᱸ? ᱦᱮᱸ? ᱚᱠᱟ ᱞᱮᱠᱟᱢ ᱵᱷᱟᱹᱵᱤ ᱠᱟᱫᱤᱧᱟ, ᱦᱮᱸ? ᱞᱚᱜᱚᱱ, ᱟᱢ ᱟᱹᱜᱩᱣᱟᱹᱧᱟ ᱥᱮ ᱵᱟᱝ? ᱢᱮᱥᱤᱱ ᱠᱷᱚᱱᱮᱢ ᱟᱹᱜᱩᱣᱟᱹᱧᱟ ᱥᱮ ᱦᱩᱲᱩ ᱵᱟᱝ? ᱢᱮᱥᱤᱱᱤᱧ ᱛᱩᱞ ᱟᱹᱜᱩᱭᱟ᱾ ᱦᱟᱯᱮ ᱱᱟ, ᱮᱛᱮ ᱱᱟ, ᱢᱤᱫ ᱵᱩᱨᱟᱹᱧ ᱮᱢᱟᱜ ᱢᱮ ᱛᱟᱦᱮᱸᱫ ᱫᱚ ᱦᱩᱲᱩ ᱫᱚ᱾ ᱟᱨ ᱢᱤᱫ ᱵᱩᱨᱟᱹ ᱤᱢᱟᱹᱧ ᱢᱮ, ᱚᱱᱟᱧ ᱦᱩᱲᱩᱧ᱾ ᱵᱟᱝ, ᱵᱟᱝ, ᱟᱢ ᱪᱟᱞᱟᱜ ᱢᱮ, ᱪᱟᱞᱟᱜ ᱢᱮ, ᱪᱟᱞᱟᱜ ᱠᱟᱱ ᱥᱮ᱾ ᱚᱱᱟ ᱦᱩᱲᱩ ᱡᱚᱛᱚᱭ ᱵᱟᱹᱜᱤ ᱦᱚᱴᱚ ᱠᱟᱜ ᱛᱤᱧᱟᱹ᱾ ᱚᱠᱟ ᱞᱮᱠᱟᱭ ᱵᱷᱟᱹᱵᱤ ᱠᱟᱫᱤᱧᱟ, ᱦᱮᱸ? ᱟᱹᱜᱩ ᱠᱟᱛᱮ ᱚᱲᱟᱜ ᱮᱢ ᱦᱤᱡᱩᱜᱼᱟ, ᱵᱟᱠᱷᱟᱱ ᱚᱲᱟᱜ ᱵᱟᱞᱟᱝ ᱵᱚᱞᱚ ᱦᱚᱪᱚᱣᱟᱜᱼᱟ᱾